ᱦᱟᱭ, ᱦᱮᱞᱳ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱱᱚᱣᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱡᱚᱛᱚ ᱠᱚᱜᱮ ᱥᱟᱹᱜᱩᱱ ᱥᱤᱸᱜᱟᱹᱲ᱾ ᱟᱨ ᱤᱧ ᱦᱚᱸ ᱯᱩᱨᱟᱹ ᱡᱷᱟᱠᱟᱥ ᱜᱮ, ᱯᱩᱨᱟᱹ ᱯᱷᱤᱴᱤᱝ ᱯᱷᱟᱴᱟᱝ, ᱱᱚᱜᱼᱚᱭ ᱯᱩᱨᱟᱹ ᱛᱟᱡᱟ ᱜᱮ ᱢᱤᱱᱟᱹᱧᱟ᱾ ᱟᱨ ᱡᱟᱦᱟᱱᱟᱜ ᱫᱚ ᱱᱤᱛᱚᱜ ᱢᱟᱨᱠᱮᱴ ᱥᱮᱱ ᱵᱚ ᱪᱟᱞᱟᱜ ᱞᱟᱹᱜᱤᱫᱼᱟ᱾ ᱪᱟᱞᱟᱣ ᱵᱟᱲᱟ ᱠᱟᱛᱮ ᱱᱟᱛᱮ ᱨᱮ ᱩᱱᱤ ᱜᱤᱫᱽᱨᱟᱹ ᱦᱚᱸ ᱥᱮᱴᱮᱨ ᱜᱚᱫ ᱮᱱ ᱛᱟᱹᱞᱤᱧᱟ ᱱᱚᱜᱼᱚᱭ ᱱᱚᱰᱮ᱾ ᱟᱨ ᱫᱚᱱ ᱵᱟᱲᱟᱭ ᱪᱷᱩᱴᱟᱹᱣ ᱠᱟᱱᱟ ᱩᱱᱤ ᱦᱚᱸ ᱜᱮ᱾ ᱟᱫᱚ ᱱᱟᱦᱟᱜ ᱪᱮᱫ ᱠᱚ ᱱᱟᱦᱟᱜ ᱟᱫᱚ ᱵᱟᱡᱟᱨ ᱥᱮᱱ ᱥᱮ ᱢᱟᱨᱠᱮᱴ ᱥᱮᱱ ᱤᱧ ᱪᱟᱞᱟᱜ ᱞᱟᱹᱜᱤᱫ, ᱚᱱᱟ ᱨᱟᱹᱥᱠᱟᱹ ᱛᱮ ᱪᱮᱫ ᱪᱚ ᱱᱟᱦᱟᱜ ᱞᱟᱹᱰᱩ ᱠᱚ ᱥᱮ ᱪᱮᱫ ᱠᱚ ᱤᱧ ᱟᱹᱜᱩ ᱛᱚᱨᱟᱭᱟ, ᱚᱱᱟᱛᱮ ᱨᱟᱹᱥᱠᱟᱹ ᱛᱮ ᱩᱱᱤ ᱦᱚᱸ ᱯᱩᱨᱟᱹ ᱟᱹᱰᱤ ᱮᱱᱡᱚᱭᱮᱫᱼᱟ ᱱᱟᱦᱟᱜ ᱟᱫᱚ᱾ ᱟᱨ ᱴᱷᱤᱠ ᱜᱮᱭᱟ ᱛᱚᱵᱮ ᱵᱚᱭᱦᱟ ᱠᱚ, ᱟᱯᱮ ᱱᱤᱦᱟᱹᱛᱤ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ ᱱᱚᱣᱟ ᱵᱷᱤᱰᱤᱭᱳ, ᱪᱮᱫ ᱠᱚᱞᱤᱧ ᱟᱹᱜᱩᱭᱟ ᱪᱮᱫ ᱫᱚ ᱵᱟᱝ ᱱᱟᱦᱟᱜ, ᱯᱩᱨᱟᱹ ᱛᱟᱡᱟ ᱛᱟᱡᱟ ᱡᱤᱱᱤᱥ ᱜᱮ᱾ ᱟᱨ ᱯᱩᱨᱟᱹ ᱟᱫᱚ ᱪᱮᱫ ᱞᱤᱧ ᱢᱮᱱᱟ, ᱟᱯᱮ ᱯᱩᱨᱟᱹ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱤᱱᱟᱹ ᱠᱷᱟᱱ ᱯᱮ ᱵᱟᱲᱟᱭ ᱫᱟᱲᱮᱭᱟᱜ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵᱮᱜᱼᱟ᱾ ᱢᱟ ᱛᱚᱵᱮ ᱡᱚᱦᱟᱨ ᱜᱮ᱾ ᱟᱫᱚ ᱵᱚᱭᱦᱟ ᱠᱚ, ᱮᱠᱪᱩᱭᱮᱞᱤ ᱵᱚ ᱥᱮᱴᱮᱨᱮᱱᱟ ᱡᱟᱦᱟᱸ ᱢᱟᱨᱠᱮᱴ ᱥᱮᱱ ᱠᱷᱚᱱ᱾ ᱟᱨ ᱱᱚᱜᱼᱚᱭ ᱜᱤᱫᱽᱨᱟᱹ ᱯᱮ ᱧᱮᱞᱮ ᱠᱟᱱᱟ, ᱩᱱᱤ ᱢᱟ ᱠᱷᱟᱹᱞᱤ ᱟᱹᱰᱤ ᱨᱟᱹᱥᱠᱟᱹ ᱨᱮ ᱯᱩᱨᱟᱹ ᱟᱹᱰᱤ ᱮᱴᱟᱜ ᱜᱮ᱾ ᱱᱤᱛᱚᱜ ᱫᱚ ᱮᱠᱪᱩᱭᱮᱞᱤ ᱟᱹᱜᱩ ᱟᱠᱟᱫ ᱞᱟᱹᱰᱩ ᱥᱮ ᱪᱮᱫ ᱠᱚ ᱟᱡ ᱵᱟᱠᱷᱨᱟ᱾ ᱟᱨ ᱯᱮ ᱧᱮᱞᱮᱫ ᱛᱟᱵᱚᱱᱟ ᱱᱚᱜᱼᱚ ᱱᱚᱝᱠᱟ, ᱱᱚᱜᱼᱚᱭ ᱛᱚᱨᱟ ᱯᱚᱯᱤᱭᱟ ᱟᱹᱜᱩ ᱦᱩᱭ ᱠᱟᱱᱟ, ᱱᱚᱜᱼᱚᱭ ᱛᱚᱨᱟ ᱵᱤᱞᱤ ᱵᱤᱞᱤᱭᱟᱜ ᱛᱟᱡᱟ ᱛᱟᱡᱟ᱾ ᱟᱨ ᱱᱚᱜᱼᱚᱭ ᱵᱟᱦᱟ ᱠᱚᱵᱤ ᱢᱤᱫᱴᱟᱝ᱾ ᱟᱨ ᱚᱱᱟ ᱥᱟᱶᱛᱮ ᱟᱨᱦᱚᱸ ᱢᱤᱫᱴᱟᱝ ᱤᱱᱴᱟᱨᱮᱥᱴᱤᱝ ᱡᱤᱱᱤᱥ ᱫᱚ ᱦᱩᱭᱩᱜ ᱠᱟᱱᱟ, ᱟᱨ ᱯᱮ ᱧᱮᱞᱮᱫᱼᱟ, ᱱᱚᱜᱼᱚᱭ ᱯᱮ ᱧᱮᱞᱮᱫᱼᱟ, ᱱᱚᱣᱟ ᱦᱩᱭᱩᱜ ᱠᱟᱱᱟ ᱯᱟᱯᱟᱜ ᱠᱩᱴᱤ᱾ ᱮᱠᱫᱚᱢ ᱯᱩᱨᱟᱹ᱾ ᱟᱨ ᱱᱚᱣᱟ ᱵᱷᱤᱛᱤᱨ ᱨᱮ ᱢᱮᱱᱟᱜᱼᱟ ᱱᱚᱜᱼᱚᱭ ᱜᱚᱨᱚᱢ ᱢᱚᱥᱞᱟ ᱠᱚ, ᱪᱤᱠᱮᱱ ᱪᱮᱫ, ᱮᱵᱷᱟᱨᱮᱥᱴ ᱨᱮᱱᱟᱜ ᱪᱤᱠᱮᱱ ᱢᱚᱥᱞᱟ ᱱᱚᱜᱼᱚᱭ ᱧᱮᱞᱮᱫ ᱛᱟᱵᱚᱱᱟ ᱯᱮ᱾ ᱟᱨ ᱢᱮᱱᱟᱜᱼᱟ, ᱥᱤᱢ ᱡᱤᱞ ᱞᱤᱧ ᱟᱹᱜᱩ ᱡᱚᱜ ᱟᱠᱟᱫᱼᱟ ᱱᱟᱦᱟᱜ, ᱪᱮᱫᱟᱜ ᱵᱚᱭᱞᱚᱨ ᱡᱤᱞ, ᱟᱨ ᱚᱱᱟ ᱠᱚᱜᱮ᱾ ᱟᱨ ᱡᱟᱦᱳᱠ, ᱟᱨ ᱱᱚᱣᱟ ᱛᱟᱨᱟ ᱵᱤᱞᱟᱹᱛᱤ, ᱱᱚᱜᱼᱚᱭ ᱛᱟᱨᱟ ᱵᱤᱞᱟᱹᱛᱤ ᱦᱚᱸ ᱟᱹᱜᱩ ᱟᱠᱟᱫ ᱜᱮᱭᱟ᱾ ᱱᱚᱜᱼᱚ ᱱᱚᱝᱠᱟ ᱱᱚᱜᱼᱚᱭ ᱛᱟᱨᱟ᱾ ᱦᱟᱱᱮ ᱯᱷᱨᱤᱡᱽ ᱨᱮᱠᱚ ᱥᱟᱢᱵᱟᱣᱮᱫ ᱛᱟᱞᱮᱭᱟ ᱱᱟᱦᱟᱜ ᱟᱫᱚ᱾ ᱟᱨ ᱱᱩᱭ ᱜᱤᱫᱽᱨᱟᱹ ᱦᱚᱸ ᱜᱮ ᱟᱹᱰᱤ ᱫᱚᱢᱮ ᱨᱟᱹᱥᱠᱟᱹᱜ ᱠᱟᱱᱟ, ᱡᱟᱦᱟᱸ ᱡᱤᱞ ᱠᱚ ᱟᱹᱜᱩ ᱠᱮᱫ ᱛᱮ᱾ ᱩᱱᱤ ᱪᱮᱫᱟᱜ ᱢᱤᱫᱴᱟᱝ ᱵᱟᱲᱟᱭ ᱠᱚᱨᱟ ᱜᱮᱛᱟᱭ ᱡᱤᱞ ᱠᱚ ᱥᱮ ᱱᱚᱝᱠᱟ ᱞᱟᱹᱰᱩ ᱠᱚ ᱵᱟᱵᱚ ᱟᱹᱜᱩ ᱟᱠᱟᱫᱼᱟ ᱱᱟᱦᱟᱜ᱾ ᱟᱫᱚ ᱚᱱᱟ ᱜᱮᱠᱚ ᱩᱛᱩᱭ ᱛᱟᱵᱚᱱᱟ ᱱᱟᱦᱟᱜ, ᱱᱤᱦᱟᱹᱛᱤ ᱫᱟᱠᱟ ᱦᱚᱸ ᱨᱮᱸᱜᱮᱡ ᱠᱟᱱ ᱜᱮᱭᱟ᱾ ᱥᱤᱸᱜᱟᱹᱲ ᱚᱠᱛᱚ ᱨᱮ ᱢᱟᱱᱮ ᱞᱚᱜᱚᱱ ᱫᱚ ᱩᱛᱩ ᱠᱚ ᱪᱚᱸᱫᱟ ᱞᱮᱠᱷᱟᱱ ᱢᱤᱫᱴᱟᱝ ᱫᱟᱠᱟ ᱠᱚ ᱡᱚᱢ, ᱛᱟᱨᱯᱚᱨᱮ ᱟᱫᱚ ᱨᱮᱥᱟᱲ ᱧᱚᱜ ᱵᱚ ᱵᱩᱡᱷᱟᱹᱣᱟ᱾ ᱟᱫᱚ ᱟᱨ ᱜᱤᱫᱽᱨᱟᱹ ᱠᱤᱱ ᱦᱮᱡ ᱟᱠᱟᱱᱟ, ᱜᱚᱴᱟ ᱠᱤᱱ ᱧᱮᱞ ᱵᱟᱲᱟᱭᱮᱫᱼᱟ ᱱᱚᱜᱼᱚ ᱱᱚᱝᱠᱟ᱾ ᱟᱪᱪᱷᱟ, ᱴᱷᱤᱠ ᱜᱮᱭᱟ ᱛᱚᱵᱮ ᱵᱚᱭᱦᱟ ᱠᱚ, ᱟᱨ ᱛᱚᱵᱮ ᱠᱚ ᱩᱛᱩ ᱞᱮᱜᱮ, ᱩᱛᱩ ᱵᱟᱲᱟ ᱠᱟᱛᱮ ᱛᱟᱨᱯᱚᱨᱮ ᱪᱮᱫ ᱞᱮᱠᱟᱱᱟᱜ ᱠᱚ ᱩᱛᱩᱭᱟ ᱱᱟᱦᱟᱜ ᱠᱟᱹᱡ ᱱᱟᱥᱮ ᱞᱤᱧ ᱫᱮᱠᱷᱟᱣ ᱡᱚᱜᱟ ᱱᱟᱦᱟᱜ, ᱤᱱᱟᱹ ᱯᱚᱨᱮ ᱟᱫᱚ ᱡᱚᱢ ᱡᱚᱠᱷᱚᱱ ᱟᱵᱚ ᱴᱮᱥᱴ ᱨᱮᱱᱟᱜ ᱪᱮᱫ ᱞᱮᱠᱟ ᱵᱩᱡᱷᱟᱹᱜ ᱠᱟᱱᱟ, ᱱᱤᱦᱟᱹᱛᱤ ᱛᱚᱸᱜᱮ ᱨᱮ ᱛᱟᱦᱮᱱ ᱛᱟᱵᱚᱱ ᱯᱮ᱾ ᱵᱚᱭᱦᱟ ᱯᱮ ᱧᱮᱞᱮᱜᱼᱟ ᱱᱚᱜᱼᱚᱭ ᱛᱚᱨᱟ, ᱡᱤᱞ ᱱᱟᱦᱟᱜ ᱛᱟᱞᱟ ᱠᱤᱞᱳ, ᱟᱨ ᱱᱟᱦᱟᱜ ᱱᱚᱛᱮ ᱨᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱱᱚᱣᱟ ᱫᱚ ᱠᱚᱞᱡᱟ ᱠᱚ ᱟᱨ ᱠᱩᱸᱰᱤ ᱠᱚ ᱥᱮ ᱪᱮᱫ ᱠᱚ ᱢᱮᱱᱟᱜᱼᱟ, ᱱᱚᱜᱼᱚᱭ ᱯᱮ ᱧᱮᱞᱮᱫ ᱛᱟᱵᱚᱱᱟ᱾ ᱚᱱᱟ ᱵᱷᱮᱜᱟᱨ ᱛᱮᱞᱤᱧ ᱟᱹᱜᱩ ᱟᱠᱟᱫᱼᱟ᱾ ᱟᱨ ᱚᱵᱚᱥᱥᱚ ᱮᱠᱫᱚᱢ ᱯᱩᱨᱟᱹ ᱜᱮ ᱵᱮᱥ ᱜᱮ ᱧᱮᱞ ᱢᱟ ᱟᱹᱰᱤ ᱪᱚᱨᱚᱠ ᱧᱮᱞᱚᱜ ᱠᱟᱱᱟ᱾ ᱯᱩᱨᱟᱹ ᱠᱩᱸᱰᱤ ᱠᱚ ᱤᱭᱟᱹ ᱠᱚ ᱵᱷᱮᱜᱟᱨ ᱵᱷᱮᱜᱟᱨ ᱱᱚᱛᱮ ᱢᱟ ᱨᱮᱴ ᱵᱟᱲᱟ ᱠᱚᱨᱮ ᱠᱟᱛᱷᱟ᱾ ᱱᱚᱜᱼᱚ ᱱᱚᱝᱠᱟ᱾ ᱟᱫᱚ ᱮᱠᱪᱩᱭᱮᱞᱤ ᱱᱚᱛᱮ ᱦᱩᱭᱩᱜ ᱠᱟᱱᱟ 180 ᱴᱟᱠᱟ ᱠᱤᱞᱳ ᱡᱤᱞ ᱫᱚ, ᱟᱨ ᱱᱚᱣᱟ ᱠᱩᱸᱰᱤ ᱦᱩᱭᱩᱜ ᱠᱟᱱᱟ 250 ᱨᱮ 40 ᱴᱟᱠᱟ, ᱢᱟᱱᱮ ᱵᱷᱟᱹᱵᱤ ᱯᱮ ᱛᱤᱱᱟᱹᱜ ᱦᱩᱭᱩᱜ ᱠᱟᱱᱟ, 180 ᱴᱟᱠᱟ ᱠᱤᱞᱳ᱾ ᱱᱚᱜᱼᱚ ᱱᱚᱝᱠᱟ ᱟᱫᱚ ᱜᱮᱫ ᱮ ᱪᱷᱩᱴᱟᱹᱣ ᱟᱠᱟᱱ ᱛᱟᱹᱞᱤᱧᱟ ᱦᱟᱸᱜ᱾ ᱟᱫᱚ ᱟᱹᱞᱤᱧ ᱦᱟᱸᱜ ᱪᱟᱞᱟᱣ ᱧᱚᱜ ᱦᱩᱭᱩᱜᱼᱟ ᱦᱟᱸᱜ ᱱᱤᱛᱚᱜ, ᱫᱟᱜ ᱟᱹᱜᱩ ᱥᱮᱱ ᱠᱟᱹᱡ ᱪᱩᱞᱩᱝ, ᱫᱟᱜ ᱠᱚ ᱟᱹᱜᱩ ᱵᱟᱲᱟ ᱠᱟᱛᱮᱫ ᱛᱟᱨᱯᱚᱨᱮ ᱟᱫᱚ, ᱪᱮᱫᱟᱜ ᱢᱟᱱᱮ ᱡᱚᱛᱚ ᱠᱤᱨᱤᱧ ᱵᱷᱚᱨᱥᱟ ᱦᱚᱲ ᱠᱟᱱᱟ ᱵᱚ᱾ ᱟᱫᱚ ᱵᱚᱭᱦᱟ ᱠᱚ, ᱮᱠᱪᱩᱭᱮᱞᱤ ᱫᱟᱜ ᱠᱚᱵᱚ ᱟᱹᱜᱩ ᱡᱚᱜᱟ ᱱᱤᱛᱚᱜ, ᱟᱨ ᱫᱟᱜ ᱠᱚ ᱟᱹᱜᱩ ᱵᱟᱲᱟ ᱧᱚᱜ ᱠᱟᱛᱮ ᱩᱱᱤ ᱜᱤᱫᱽᱨᱟᱹ ᱫᱚ ᱠᱷᱟᱹᱞᱤ ᱯᱩᱨᱟᱹ ᱫᱷᱩᱢ, ᱯᱩᱨᱟᱹ ᱨᱟᱹᱥᱠᱟᱹ ᱨᱮᱜᱮ ᱛᱮᱦᱮᱧ ᱡᱤᱞ ᱥᱮ ᱥᱟᱠᱨᱟᱛ ᱞᱮᱠᱟ᱾ ᱟᱫᱚ ᱴᱷᱤᱠ ᱜᱮᱭᱟ ᱛᱚᱵᱮ ᱵᱚᱭᱦᱟ ᱠᱚ, ᱟᱨ ᱛᱚᱵᱮ ᱠᱚ ᱩᱛᱩ ᱞᱮᱜᱮ, ᱩᱛᱩ ᱵᱟᱲᱟ ᱠᱟᱛᱮ ᱱᱟᱦᱟᱜ ᱴᱷᱤᱠ ᱜᱮ ᱫᱟᱠᱟ ᱡᱚᱢ ᱡᱚᱠᱷᱟᱡ ᱵᱚ ᱪᱟᱠᱷᱟ ᱡᱚᱢᱟ ᱪᱮᱫ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ ᱛᱚᱵᱮ, ᱛᱟᱺᱜᱤ ᱛᱟᱲᱟᱜ ᱨᱮ ᱥᱮ ᱛᱚᱸᱜᱮ ᱨᱮ ᱢᱟᱲᱟᱝ ᱥᱮᱱ ᱛᱟᱦᱮᱱ ᱛᱟᱵᱚᱱ ᱯᱮ ᱱᱚᱝᱠᱟ ᱜᱮ᱾ ᱟᱫᱚ ᱵᱚᱭᱦᱟ ᱠᱚ, ᱮᱠᱪᱩᱭᱮᱞᱤ ᱫᱟᱜ ᱠᱚᱵᱚ ᱟᱹᱜᱩ ᱠᱮᱜᱼᱟ, ᱱᱚᱜᱼᱚᱭ ᱯᱮ ᱧᱮᱞᱮᱫ ᱛᱟᱵᱚᱱᱟ ᱯᱩᱨᱟᱹ 20 ᱞᱤᱴᱟᱨ ᱥᱮ ᱛᱤᱱᱟᱹᱜ ᱞᱤᱴᱟᱨ ᱱᱟᱦᱟᱜ, 20 ᱜᱟᱱ ᱦᱩᱭᱩᱜᱼᱟ ᱪᱮᱫ ᱪᱚᱝ, 20 ᱞᱤᱴᱟᱨ ᱜᱟᱱ ᱜᱮ᱾ ᱢᱟᱱᱮ ᱛᱤᱱᱟᱹᱜ ᱜᱟᱱ ᱯᱩᱭᱥᱟᱹ ᱦᱟᱛᱟᱣ ᱠᱮᱫ ᱢᱟᱥᱮ ᱟᱯᱮ ᱞᱟᱹᱭ ᱛᱟᱵᱚᱱ ᱯᱮ, ᱱᱤᱦᱟᱹᱛᱤ ᱠᱚᱢᱮᱱᱴ ᱛᱟᱵᱚᱱ ᱯᱮ, ᱚᱱᱟ ᱫᱚ ᱵᱟᱹᱞᱤᱧ ᱞᱟᱹᱭᱟ᱾ ᱟᱨ ᱴᱷᱤᱠ ᱜᱮᱭᱟ, ᱩᱱᱤ ᱜᱤᱫᱽᱨᱟᱹ ᱠᱷᱟᱹᱞᱤ ᱱᱚᱛᱮ ᱨᱮ ᱱᱩᱭ ᱦᱚᱸ ᱨᱟᱹᱥᱠᱟᱹᱜ ᱠᱟᱱᱟ ᱦᱟᱸᱜ, ᱡᱟ ᱦᱟᱱᱛᱮ ᱨᱮ ᱟᱡ ᱱᱟᱦᱟᱜ ᱯᱩᱨᱟᱹ ᱩᱛᱩ ᱤᱥᱤᱱᱮᱫ ᱛᱟᱞᱮᱭᱟ ᱥᱮ ᱵᱟᱝ ᱱᱟᱦᱟᱜ ᱪᱚᱝ, ᱱᱚᱝᱠᱟ ᱠᱟᱛᱷᱟ ᱟᱫᱚ᱾ ᱟᱨ ᱴᱷᱤᱠ ᱜᱮᱭᱟ, ᱟᱫᱚ ᱩᱛᱩ ᱪᱚᱸᱫᱟ ᱟᱠᱟᱱ ᱪᱚᱝ ᱦᱟᱱᱛᱮ ᱪᱮᱛᱟᱱ ᱥᱮᱫ ᱨᱮ, ᱟᱨ ᱚᱱᱟᱜᱮ ᱟᱹᱰᱤ ᱮᱴᱟᱜ ᱜᱮ ᱥᱚ ᱦᱤᱡᱩᱜ ᱠᱟᱱᱟ᱾ ᱡᱟᱦᱳᱠ, ᱴᱷᱤᱠ ᱜᱮᱭᱟ ᱛᱚᱵᱮ ᱵᱚᱭᱦᱟ ᱠᱚ, ᱱᱚᱜᱼᱚ ᱱᱚᱝᱠᱟ ᱫᱟᱜ ᱨᱟᱲᱟ ᱧᱚᱜ ᱠᱟᱛᱮ ᱱᱟᱦᱟᱜ ᱱᱤᱛᱚᱜ ᱫᱟᱜ ᱠᱚᱵᱚ ᱧᱩᱭᱟ, ᱪᱮᱫᱟᱜ ᱛᱮᱛᱟᱝ ᱜᱮ ᱫᱟᱠᱟ ᱡᱚᱢ ᱡᱚᱠᱷᱟᱡ ᱢᱟ ᱵᱟᱲᱟᱭ ᱠᱚᱨᱟ ᱠᱟᱛᱷᱟ᱾ ᱴᱷᱤᱠ ᱜᱮᱭᱟ ᱛᱚᱵᱮ, ᱟᱨ ᱪᱮᱫ ᱠᱚ ᱩᱛᱩᱭᱮᱫᱼᱟ, ᱪᱮᱫ ᱞᱮᱠᱟ ᱱᱟᱦᱟᱜ ᱩᱛᱩ ᱠᱚ, ᱴᱷᱤᱠ ᱜᱮᱭᱟ, ᱚᱱᱟ ᱠᱚᱜᱮ ᱵᱚᱱ ᱧᱮᱞ ᱩᱨᱩᱢᱟ ᱛᱚᱵᱮ᱾ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ᱾ ᱵᱚᱭᱦᱟ, ᱱᱚᱜᱼᱚᱭ ᱯᱮ ᱧᱮᱞᱮᱫ ᱛᱟᱵᱚᱱᱟ, ᱪᱟᱹᱞᱩ ᱟᱠᱟᱫᱼᱟᱭ ᱜᱷᱟᱱᱴᱟ ᱱᱟᱜ, ᱱᱚᱜᱼᱚᱭ ᱛᱟᱨᱟ ᱥᱚᱨᱚ ᱯᱚᱴᱚ᱾ ᱟᱪᱪᱷᱟ, ᱴᱷᱤᱠ ᱜᱮᱭᱟ, ᱥᱚ ᱢᱟ ᱵᱟᱲᱟᱭ ᱠᱚᱨᱟ ᱠᱟᱛᱮ ᱟᱹᱰᱤ ᱱᱟᱯᱟᱭ ᱜᱮ ᱥᱚ ᱦᱤᱡᱩᱜ ᱠᱟᱱᱟ ᱦᱟᱸᱜ, ᱟᱫᱚ ᱡᱚᱢ ᱜᱮ᱾ ᱟᱫᱚ ᱥᱚ ᱵᱮᱥ ᱵᱩᱡᱷᱟᱹᱜ ᱠᱟᱱᱟ, ᱢᱟᱱᱮ ᱦᱟᱸᱜ ᱩᱛᱩ ᱥᱤᱵᱤᱞ ᱜᱮᱭᱟ, ᱟᱹᱰᱤ ᱮᱴᱟᱜ ᱜᱮ᱾ ᱟᱪᱪᱷᱟ, ᱴᱷᱤᱠ ᱜᱮᱭᱟ, ᱵᱚᱭᱦᱟ ᱠᱚ ᱤᱥᱤᱱ ᱞᱮᱱ ᱜᱮ, ᱟᱨ ᱤᱱᱟᱹ ᱯᱚᱨᱮ ᱵᱚ ᱪᱟᱠᱷᱟ ᱠᱟᱛᱮ ᱱᱟᱦᱟᱜ ᱟᱫᱚ ᱤᱧ ᱞᱟᱹᱭ ᱟᱯᱮ ᱛᱟᱵᱚᱱᱟ ᱪᱮᱫ ᱞᱮᱠᱟ ᱵᱩᱡᱷᱟᱹᱜᱼᱟ ᱱᱟᱦᱟᱜ᱾ ᱟᱫᱚ ᱵᱚᱭᱦᱟ ᱠᱚ, ᱮᱠᱪᱩᱭᱮᱞᱤ ᱩᱛᱩ ᱠᱚ ᱤᱥᱤᱱᱮᱱ ᱛᱟᱵᱚᱱᱟ ᱱᱟᱦᱟᱜ, ᱫᱮᱠᱷᱟᱣ ᱧᱚᱜ ᱟᱯᱮ ᱠᱟᱱᱟ᱾ ᱱᱚᱜᱼᱚᱭ ᱛᱚᱨᱟ ᱱᱚᱜᱼᱚᱭ ᱯᱮ ᱧᱮᱞᱮᱫ ᱛᱟᱵᱚᱱᱟ ᱱᱚᱜᱼᱚ ᱱᱚᱝᱠᱟ᱾ ᱟᱨ ᱡᱟᱦᱳ ᱢᱮᱫ ᱛᱮ ᱠᱷᱚᱱᱟᱜ ᱵᱮᱥ ᱜᱮ ᱧᱮᱞᱚᱜ ᱠᱟᱱᱟ, ᱥᱮ ᱟᱯᱮ ᱪᱮᱫ ᱞᱮᱠᱟ ᱯᱮ ᱧᱮᱞᱮᱫ ᱛᱟᱵᱚᱱᱟ ᱠᱮᱢᱨᱟ ᱛᱮ? ᱪᱚᱨᱚᱠ ᱜᱮ ᱢᱟᱱᱮ ᱥᱚ ᱫᱚ ᱵᱩᱡᱷᱟᱹᱜ ᱠᱟᱱᱟ᱾ ᱟᱨ ᱴᱷᱤᱠ ᱜᱮᱭᱟ ᱛᱚᱵᱮ ᱵᱚᱭᱦᱟ, ᱟᱨ ᱪᱟᱠᱷᱟ ᱡᱚᱜ ᱞᱮᱜᱮ ᱵᱚ, ᱤᱱᱟᱹ ᱯᱚᱨᱮ ᱱᱟᱦᱟᱜ ᱟᱫᱚ ᱧᱮᱞ ᱦᱩᱭᱩᱜᱼᱟ ᱪᱮᱫ ᱞᱮᱠᱟ᱾ ᱟᱫᱚ ᱴᱷᱤᱠ ᱜᱮᱭᱟ ᱛᱚᱵᱮ ᱵᱚᱭᱦᱟ ᱠᱚ, ᱟᱫᱚ ᱪᱮᱫ ᱞᱤᱧ ᱢᱮᱱᱟ, ᱛᱚᱵᱮ ᱩᱛᱩ ᱠᱚ ᱫᱟᱠᱟ ᱠᱚ ᱤᱥᱤᱱ ᱠᱟᱱ ᱱᱤᱛᱚᱜ ᱫᱟᱠᱟ ᱵᱚ ᱡᱚᱢᱟ᱾ ᱟᱫᱚ ᱡᱟᱹᱥᱛᱤ ᱫᱚ ᱵᱟᱝ, ᱢᱚᱱᱮ ᱵᱟᱭ ᱟᱴᱚᱠᱚᱜ ᱠᱟᱱᱟ, ᱟᱫᱚ ᱫᱟᱠᱟ ᱨᱮᱸᱜᱮᱡ ᱠᱟᱱ ᱜᱮᱭᱟ ᱥᱚᱠᱛᱚ᱾ ᱴᱷᱤᱠ ᱜᱮᱭᱟ ᱛᱚᱵᱮ, ᱪᱚᱞᱚ ᱵᱚ ᱵᱚᱱ ᱠᱟᱜ ᱠᱟᱱᱟ ᱛᱮᱦᱮᱧᱟᱜ ᱵᱷᱤᱰᱤᱭᱳ, ᱟᱨ ᱚᱱᱟ ᱥᱟᱶᱛᱮ ᱦᱟᱸᱜ ᱤᱧ ᱫᱮᱠᱷᱟᱣ ᱧᱚᱜ ᱟᱯᱮ ᱠᱟᱱᱟ ᱪᱮᱫ ᱠᱚ ᱞᱟᱥᱴ ᱢᱩᱪᱟᱹᱫ ᱨᱮ᱾ ᱟᱫᱚ ᱵᱚᱭᱦᱟ ᱠᱚ, ᱮᱠᱪᱩᱭᱮᱞᱤ ᱫᱟᱠᱟ ᱠᱚ ᱱᱚᱜᱼᱚᱭ ᱠᱚ ᱞᱩ ᱟᱠᱟᱫ ᱛᱟᱞᱮᱭᱟ ᱱᱟᱦᱟᱜ, ᱯᱮ ᱧᱮᱞ ᱧᱟᱢ, ᱫᱮᱠᱷᱟᱣ ᱧᱚᱜ ᱟᱯᱮ ᱠᱟᱹᱱᱟᱹᱧ ᱱᱚᱜᱼᱚᱭ ᱛᱚᱨᱟ᱾ ᱟᱨ ᱛᱚᱵᱮ ᱱᱚᱜᱼᱚᱭ ᱟᱹᱞᱤᱧ ᱴᱷᱮᱱ ᱦᱚᱸ ᱫᱟᱠᱟ ᱢᱮᱱᱟᱜ ᱜᱮᱭᱟ, ᱩᱛᱩ ᱠᱚ ᱱᱚᱜᱼᱚᱭ ᱯᱮ ᱧᱮᱞᱮᱫ ᱜᱮ ᱛᱟᱵᱚᱱᱟ ᱱᱚᱜᱼᱚᱭ ᱛᱚᱨᱟ᱾ ᱴᱷᱤᱠ ᱜᱮᱭᱟ ᱛᱚᱵᱮ, ᱪᱟᱠᱷᱟ ᱡᱚᱜ ᱞᱮᱜᱮ ᱵᱚ᱾ ᱟᱨ ᱪᱟᱠᱷᱟ ᱢᱟᱲᱟᱝ ᱨᱮ ᱱᱟᱥᱮᱱᱟᱜ ᱵᱚᱸᱜᱟ ᱵᱩᱨᱩ ᱢᱟ ᱞᱟᱹᱠᱛᱤᱜ ᱠᱟᱱ ᱜᱮᱭᱟ᱾ ᱟᱫᱚ ᱵᱚᱭᱦᱟ ᱠᱚ, ᱪᱟᱠᱷᱟ ᱡᱚᱜ ᱞᱮᱜᱮ ᱞᱤᱧ ᱦᱟᱯᱮ, ᱪᱮᱫ ᱞᱮᱠᱟ ᱱᱟᱦᱟᱜ ᱵᱩᱡᱷᱟᱹᱜ ᱠᱟᱱᱟ, ᱪᱮᱫ ᱞᱮᱠᱟ ᱫᱚ ᱵᱟᱝ᱾ ᱱᱚᱜᱼᱚᱭ᱾ ᱟᱹᱰᱤ ᱟᱹᱰᱤ ᱵᱮᱥ, ᱟᱹᱰᱤ ᱵᱮᱥ᱾ ᱱᱚᱰᱮ ᱜᱟᱹᱲᱤ ᱛᱟᱦᱮᱸ ᱠᱚᱞᱤᱧ ᱞᱟᱹᱭ ᱧᱚᱜ ᱟᱭ ᱠᱟᱱᱟ ᱠᱟᱹᱡ ᱩᱛᱩ ᱪᱚᱸᱫᱟᱭ ᱢᱮ᱾ ᱟᱫᱚ ᱴᱷᱤᱠ ᱜᱮᱭᱟ ᱵᱚᱭᱦᱟ ᱠᱚ, ᱟᱹᱰᱤ ᱴᱚᱯ ᱦᱩᱭ ᱠᱟᱱᱟ ᱛᱮᱦᱮᱧᱟᱜ ᱱᱚᱣᱟ ᱚᱠᱟ ᱡᱤᱞ ᱩᱛᱩ ᱟᱨ ᱨᱚᱦᱚᱲ ᱫᱟᱠᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱟᱯᱮ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱚᱱᱟ ᱫᱟᱜ ᱵᱳᱛᱚᱞ ᱞᱤᱧ ᱟᱹᱜᱩ ᱟᱠᱟᱫᱼᱟ 20 ᱞᱤᱴᱟᱨᱟᱜ, ᱟᱯᱮ ᱡᱩᱫᱤ ᱵᱟᱲᱟᱭ ᱠᱷᱟᱱ ᱯᱮ ᱱᱤᱦᱟᱹᱛ ᱟᱯᱮ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱟᱯᱮ ᱚᱱᱛᱮ ᱨᱮ ᱡᱩᱫᱤ ᱧᱟᱢᱚᱜ ᱠᱷᱟᱱ, ᱟᱯᱮ ᱚᱱᱛᱮ ᱨᱮ ᱪᱮᱫ ᱞᱮᱠᱟ ᱠᱚ ᱟᱹᱠᱷᱨᱤᱧᱮᱜᱼᱟ᱾ ᱟᱨ ᱱᱮᱠᱥᱴ ᱵᱷᱤᱰᱤᱭᱳ ᱦᱟᱸᱜ ᱞᱤᱧ ᱚᱱᱟ ᱫᱚᱞᱤᱧ ᱟᱹᱜᱩᱭᱟ ᱱᱟᱦᱟᱜ, ᱚᱠᱟ ᱠᱷᱚᱱ ᱞᱤᱧ ᱟᱹᱜᱩᱭᱮᱫᱼᱟ, ᱚᱠᱟ ᱠᱷᱚᱱ ᱫᱚ ᱵᱟᱝ ᱱᱟᱦᱟᱜ, ᱫᱮᱠᱷᱟᱣ ᱧᱚᱜ ᱟᱯᱮ ᱞᱤᱧ᱾ ᱴᱷᱤᱠ ᱜᱮᱭᱟ, ᱴᱷᱤᱠ ᱜᱮᱭᱟ ᱛᱚᱵᱮ ᱵᱚᱭᱦᱟ ᱠᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱜ ᱠᱟᱱᱟ᱾ ᱢᱟ ᱛᱚᱵᱮ ᱡᱚᱦᱟᱨ ᱜᱮ᱾